ᱱᱤᱛ ᱫᱚ ᱫᱚᱥᱟᱨ ᱯᱮᱲᱟ ᱞᱮᱠᱟᱛᱤᱧ ᱱᱮᱣᱛᱟᱭᱟ ᱢᱟᱱᱚᱛᱟᱱ, ᱤᱠᱟᱹᱧ ᱠᱷᱚᱡᱚᱜᱼᱟ, ᱢᱟᱹᱱᱤᱡ ᱥᱚᱵᱤᱛᱟ ᱢᱟᱱᱰᱤ, ᱡᱟᱦᱟᱸᱭ ᱫᱚ ᱟᱹᱰᱤ ᱥᱟᱺᱜᱤᱧ ᱫᱤᱥᱚᱢ ᱠᱷᱚᱱ ᱦᱮᱡ ᱟᱠᱟᱱᱟ, ᱫᱤᱥᱚᱢ ᱯᱟᱨᱚᱢ ᱫᱤᱥᱚᱢ, ᱱᱮᱯᱟᱞ ᱫᱤᱥᱚᱢ ᱠᱷᱚᱱ᱾ ᱢᱟ ᱮᱱᱠᱷᱟᱱ ᱢᱟᱹᱭ ᱥᱚᱵᱤᱛᱟ ᱢᱟᱱᱰᱤ᱾ ᱟᱹᱰᱤ ᱟᱹᱰᱤ ᱥᱟᱨᱦᱟᱣ ᱱᱚᱣᱟ 37 ᱠᱟᱹᱢᱤ ᱦᱚᱨᱟ ᱨᱮᱱ ᱪᱟᱪᱟᱞᱤᱭᱟᱹ ᱫᱤᱫᱤ, ᱱᱚᱣᱟ ᱠᱟᱹᱢᱤ ᱦᱚᱨᱟ ᱨᱮᱱ ᱯᱟᱨᱥᱮᱛ, ᱥᱩᱛᱨᱮᱛ, ᱢᱟᱨᱟᱝ ᱯᱮᱲᱟ, ᱵᱤᱥᱤᱥᱴ ᱯᱮᱲᱟ, ᱵᱤᱥᱮᱥ ᱯᱮᱲᱟ, ᱯᱮᱲᱟ ᱠᱚ ᱟᱨ ᱥᱩᱨ ᱥᱟᱺᱜᱤᱧ ᱠᱷᱚᱱ ᱵᱚ ᱥᱮᱴᱮᱨ ᱟᱠᱟᱱ ᱚᱱᱚᱞᱤᱭᱟᱹ ᱠᱚ, ᱜᱚᱜᱚ, ᱵᱟᱵᱟ, ᱵᱚᱭᱦᱟ, ᱢᱤᱥᱤ, ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱥᱚᱵᱤᱛᱟ ᱢᱟᱨᱰᱤ, ᱱᱮᱯᱟᱞ ᱨᱮᱭᱟᱜ ᱡᱷᱟᱯᱟ ᱡᱤᱞᱟᱹ ᱨᱮᱱ ᱪᱟᱛᱨᱟ ᱟᱹᱛᱩ ᱠᱷᱚᱡ ᱠᱟᱹᱱᱟᱹᱧ᱾ ᱛᱮᱦᱮᱧ ᱟᱯᱮ ᱠᱚ ᱛᱟᱞᱟᱨᱮ ᱤᱧ ᱦᱚᱸ ᱢᱤᱫᱴᱮᱡ ᱚᱱᱚᱬᱦᱮ ᱟᱹᱜᱩ ᱠᱟᱛᱮᱧ ᱦᱮᱡ ᱠᱟᱱᱟ᱾ ᱚᱱᱚᱬᱦᱮ ᱨᱮᱭᱟᱜ ᱥᱟᱛᱟᱢ ᱫᱚ ᱦᱩᱭᱩᱜ ᱠᱟᱱᱟ ᱢᱟᱱᱣᱟᱨᱤ ᱟᱹᱭᱫᱟᱹᱨ᱾ ᱫᱷᱟᱹᱨᱛᱤ ᱡᱟᱠᱟᱛ ᱦᱚᱲ ᱦᱚᱯᱚᱱ ᱢᱤᱫ ᱜᱮ ᱫᱟᱥᱟ ᱢᱮᱱᱟᱜ ᱟᱱᱟᱝ᱾ ᱫᱷᱟᱹᱨᱛᱤ ᱡᱟᱠᱟᱛ ᱦᱚᱲ ᱦᱚᱯᱚᱱ ᱢᱤᱫ ᱜᱮ ᱫᱟᱥᱟ ᱢᱮᱱᱟᱜ ᱟᱱᱟᱝ᱾ ᱚᱞᱚᱜ ᱯᱟᱲᱦᱟᱣ ᱵᱚᱱ ᱛᱟᱭᱚᱢ ᱟᱠᱟᱱ, ᱟᱹᱠᱤᱞ ᱫᱟᱲᱮ ᱛᱮᱵᱚᱱ ᱞᱤᱪᱟᱹᱲ ᱟᱠᱟᱱ᱾ ᱚᱞᱚᱜ ᱯᱟᱲᱦᱟᱣ ᱨᱮᱜᱮ ᱢᱮᱫ ᱢᱟᱨᱥᱟᱞ, ᱥᱚᱨᱮᱥ ᱵᱤᱨᱫᱟᱹ ᱟᱹᱠᱤᱞ ᱫᱟᱲᱮ᱾ ᱦᱚᱠ ᱟᱹᱭᱫᱟᱹᱨ ᱦᱟᱛᱟᱣ ᱞᱟᱹᱜᱤᱫ ᱞᱟᱹᱠᱛᱤᱜ ᱠᱟᱱᱟ ᱟᱹᱠᱤᱞ ᱫᱟᱲᱮ᱾ ᱦᱚᱠ ᱟᱹᱭᱫᱟᱹᱨ ᱦᱟᱛᱟᱣ ᱞᱟᱹᱜᱤᱫ ᱞᱟᱹᱠᱛᱤᱜ ᱠᱟᱱᱟ ᱟᱹᱠᱤᱞ ᱫᱟᱲᱮ᱾ ᱯᱷᱩᱨᱜᱟᱹᱞ ᱛᱟᱦᱮᱱ ᱢᱟᱹᱱᱢᱤᱭᱟᱜ ᱢᱟᱱᱣᱟᱨᱤ ᱟᱹᱭᱫᱟᱹᱨ ᱠᱟᱱᱟ᱾ ᱢᱟᱱᱣᱟᱨᱤ ᱟᱹᱭᱫᱟᱹᱨ ᱮᱱᱠᱟ ᱛᱮᱫᱚ ᱵᱟᱝᱜᱮ ᱧᱟᱢᱚᱜ᱾ ᱥᱟᱱᱟᱢ ᱦᱚᱲ ᱢᱤᱫ ᱡᱩᱢᱤᱫ ᱠᱟᱛᱮ ᱥᱚᱨᱠᱟᱨ ᱴᱷᱮᱱ ᱵᱚᱱ ᱠᱷᱚᱡᱚᱜᱼᱟ᱾ ᱠᱚᱭᱛᱮ ᱡᱩᱫᱤ ᱵᱟᱝ ᱧᱟᱢᱚᱜ ᱠᱷᱟᱱ ᱥᱚᱲᱚᱠ ᱨᱮᱵᱚᱱ ᱩᱰᱩᱝᱚᱜᱼᱟ᱾ ᱠᱚᱭᱛᱮ ᱡᱩᱫᱤ ᱵᱟᱝ ᱧᱟᱢᱚᱜ ᱠᱷᱟᱱ ᱥᱚᱲᱚᱠ ᱨᱮᱵᱚᱱ ᱩᱰᱩᱝᱚᱜᱼᱟ᱾ ᱟᱛᱳ ᱟᱛᱳ, ᱴᱚᱞᱟ ᱴᱚᱞᱟ, ᱜᱚᱴᱟ ᱫᱤᱥᱚᱢ ᱵᱚᱱ ᱟᱸᱫᱳᱲᱟ᱾ ᱟᱛᱳ ᱟᱛᱳ, ᱴᱚᱞᱟ ᱴᱚᱞᱟ, ᱜᱚᱴᱟ ᱫᱤᱥᱚᱢ ᱵᱚᱱ ᱟᱸᱫᱳᱲᱟ᱾ ᱪᱮᱠᱟᱛᱮ ᱵᱷᱟᱞᱟ ᱥᱚᱨᱠᱟᱨ ᱟᱵᱚᱣᱟᱜ ᱠᱟᱛᱷᱟ ᱵᱟᱭ ᱟᱸᱡᱚᱢᱟ? ᱪᱤᱠᱟᱹᱛᱮ ᱵᱷᱟᱞᱟ ᱥᱚᱨᱠᱟᱨ ᱟᱵᱚᱣᱟᱜ ᱠᱟᱛᱷᱟ ᱵᱟᱭ ᱟᱸᱡᱚᱢᱟ? ᱟᱸᱡᱚᱢ ᱛᱮᱜᱮ ᱦᱩᱭᱩᱜ ᱛᱟᱭᱟ, ᱟᱸᱜᱚᱪ ᱛᱮᱜᱮ ᱦᱩᱭᱩᱜ ᱛᱟᱭᱟ᱾ ᱢᱟᱱᱣᱟᱨᱤ ᱟᱹᱭᱫᱟᱹᱨ ᱮᱢᱚᱜ ᱛᱮᱜᱮ ᱦᱩᱭᱩᱜ ᱛᱟᱭᱟ, ᱢᱟᱱᱣᱟᱨᱤ ᱟᱹᱭᱫᱟᱹᱨ ᱮᱢᱚᱜ ᱛᱮᱜᱮ ᱦᱩᱭᱩᱜ ᱛᱟᱭᱟ᱾ ᱟᱹᱰᱤ ᱟᱭᱢᱟ ᱥᱟᱨᱦᱟᱣ᱾ ᱡᱚᱦᱟᱨ᱾ ᱟᱹᱰᱤ ᱟᱭᱢᱟ ᱥᱟᱨᱦᱟᱣ ᱢᱟᱹᱭ, ᱟᱢᱟᱜ ᱚᱱᱚᱬᱦᱮ ᱢᱟᱹᱱ ᱟᱹᱨᱤ ᱟᱹᱭᱫᱟᱹᱨᱤ ᱥᱟᱹᱨᱤᱜᱮ ᱠᱚᱭ ᱛᱮᱫᱚ ᱯᱟᱪᱷᱮ ᱵᱟᱭ ᱧᱟᱢᱚᱜᱼᱟ, ᱨᱮᱡ ᱠᱟᱛᱮ ᱨᱮᱦᱚᱸ ᱵᱚᱱ ᱦᱟᱛᱟᱣ ᱜᱮᱭᱟ ᱢᱟᱹᱱ ᱟᱹᱨᱤ ᱟᱹᱭᱫᱟᱹᱨᱤ, ᱪᱮᱠᱟ ᱵᱟᱵᱚᱱ ᱧᱟᱢᱟ? ᱱᱤᱛ ᱫᱚ ᱟᱨ ᱢᱤᱫ ᱯᱮᱲᱟ ᱵᱚᱱ ᱧᱟᱢ ᱟᱠᱟᱫᱮᱭᱟ, ᱩᱱᱤ ᱦᱚᱸ ᱫᱤᱥᱚᱢ ᱯᱟᱨᱚᱢ ᱫᱤᱥᱚᱢ, ᱱᱮᱯᱟᱞ ᱫᱤᱥᱚᱢ ᱠᱷᱚᱱ ᱜᱮ ᱦᱮᱡ ᱟᱠᱟᱱᱟᱭ ᱢᱟᱹᱭ ᱥᱩᱵᱷᱚᱫᱨᱟ ᱠᱤᱥᱠᱩ᱾ ᱢᱟ ᱟᱢ ᱦᱚᱸ ᱥᱟᱢᱟᱝ ᱥᱮᱫ ᱛᱮ ᱦᱤᱡᱩᱜ ᱢᱮ᱾ ᱟᱹᱰᱤ ᱟᱭᱢᱟ ᱥᱟᱨᱦᱟᱣ᱾ ᱱᱤᱭᱟᱹ 37 ᱤᱱᱴᱟᱨᱱᱮᱥᱱᱟᱞ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱠᱮᱱᱰ ᱥᱮᱥᱚᱱ ᱨᱮᱱ ᱚᱱᱚᱬᱦᱮ ᱟᱠᱷᱲᱟ ᱨᱮᱱ ᱠᱟᱹᱢᱤ ᱦᱚᱨᱟ ᱪᱟᱪᱟᱞᱤᱭᱟᱹ ᱢᱟᱱᱚᱛᱟᱱᱤ ᱛᱟᱞᱟ ᱴᱩᱰᱩ ᱫᱤᱫᱤ, ᱱᱤᱭᱟᱹ ᱠᱟᱹᱢᱤ ᱦᱚᱨᱟ ᱨᱮᱱ ᱯᱟᱹᱨᱥᱤᱛ ᱥᱩᱛᱨᱮᱛ, ᱢᱟᱨᱟᱝ ᱯᱮᱲᱟ, ᱵᱤᱥᱤᱥᱴᱚ ᱯᱮᱲᱟ, ᱵᱤᱥᱮᱥ ᱯᱮᱲᱟ ᱥᱟᱶᱛᱮ ᱥᱩᱨ ᱥᱟᱺᱜᱤᱧ ᱠᱷᱚᱱ ᱵᱚᱱ ᱥᱮᱴᱮᱨ ᱟᱠᱟᱱ ᱚᱱᱚᱞᱤᱭᱟᱹ ᱥᱮ ᱥᱟᱶᱦᱮᱫ ᱫᱩᱞᱟᱹᱲᱤᱭᱟᱹ ᱜᱚᱜᱚ ᱵᱟᱵᱟ, ᱵᱚᱭᱦᱟ ᱢᱤᱥᱤ ᱠᱚ, ᱡᱚᱛᱚ ᱠᱚᱨᱮ ᱥᱟᱹᱜᱟᱹᱭ ᱞᱮᱠᱟᱛᱮ ᱜᱚᱲᱢᱟᱱ ᱰᱚᱵᱚᱜ ᱡᱚᱦᱟᱨ ᱤᱧ ᱥᱩᱵᱷᱚᱫᱨᱟ ᱠᱤᱥᱠᱩ ᱯᱟᱦᱴᱟ ᱠᱷᱚᱱ ᱪᱟᱞ ᱟᱯᱮ ᱠᱟᱱᱟ᱾ ᱟᱛᱟᱝ ᱛᱟᱵᱚᱱ ᱯᱮ ᱥᱟᱱᱟᱢ ᱠᱚᱜᱮ᱾ ᱤᱧ ᱫᱚ ᱱᱮᱯᱟᱞ ᱫᱤᱥᱚᱢ ᱠᱷᱚᱱ ᱠᱳᱥᱤ ᱯᱨᱚᱫᱮᱥ, ᱡᱷᱟᱯᱟ ᱡᱤᱞᱟᱹ, ᱵᱟᱨᱚᱫᱮᱥᱤ ᱜᱟᱶᱯᱟᱞᱤᱠᱟ 2, ᱨᱟᱡᱽᱜᱚᱲ ᱠᱷᱚᱱ ᱤᱧ ᱥᱮᱴᱮᱨ ᱟᱠᱟᱱᱟ᱾ ᱛᱮᱦᱮᱧ ᱱᱤᱭᱟᱹ ᱠᱟᱹᱢᱤ ᱦᱚᱨᱟ ᱨᱮ ᱟᱞᱮ ᱯᱟᱹᱨᱥᱩ ᱫᱤᱥᱚᱢ ᱠᱷᱚᱱ ᱱᱮᱣᱛᱟ ᱮᱢ ᱠᱟᱛᱮ ᱱᱚᱣᱟ ᱠᱟᱹᱢᱤ ᱦᱚᱨᱟ ᱨᱮᱱ ᱟᱭᱳᱡᱚᱠ ᱯᱟᱦᱴᱟ ᱫᱚ ᱤᱧ ᱥᱟᱶᱛᱮ ᱱᱮᱯᱟᱞ ᱫᱤᱥᱚᱢ ᱨᱮᱱ ᱥᱟᱱᱛᱟᱲ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱮᱱᱟᱱ ᱨᱮ ᱥᱟᱱᱛᱟᱲ ᱫᱤᱥᱚᱢ ᱵᱟᱨᱮᱛᱮ ᱟᱵᱚᱨᱮᱱ ᱜᱚᱢᱠᱮ ᱯᱩᱨᱵᱚ ᱥᱟᱝᱥᱚᱫ ᱢᱳᱦᱚᱱ ᱴᱩᱰᱩ ᱟᱭᱢᱟ ᱠᱟᱛᱷᱟ ᱠᱤᱱ ᱞᱟᱹᱭ ᱥᱚᱫᱚᱨ ᱟᱠᱟᱫ ᱵᱚᱱᱟ᱾ ᱢᱮᱱᱠᱷᱟᱱ ᱵᱷᱟᱨᱚᱛ ᱡᱟᱠᱟᱛ ᱨᱮ 37 ᱥᱟᱱᱛᱟᱞᱤ ᱨᱟᱭᱴᱟᱨ ᱮᱥᱳᱥᱤᱭᱮᱥᱚᱱ ᱦᱩᱭᱩᱜ ᱠᱟᱱ, ᱚᱱᱟ ᱫᱚ ᱟᱹᱰᱤ ᱜᱮ ᱜᱚᱨᱚᱵᱽ ᱨᱮᱭᱟᱜ ᱠᱟᱛᱷᱟ ᱠᱟᱱᱟ᱾ ᱢᱮᱱᱠᱷᱟᱱ ᱱᱮᱯᱟᱞ ᱫᱤᱥᱚᱢ ᱨᱮ ᱜᱚᱜᱚ ᱟᱲᱟᱝ ᱫᱚ ᱨᱚᱲᱚᱜ ᱠᱟᱱᱟ, ᱮᱱᱦᱚᱸ ᱯᱩᱛᱷᱤ ᱠᱚ, ᱵᱩᱜᱤ ᱠᱚ ᱟᱨ ᱠᱚᱫᱚ ᱱᱮᱜᱮ ᱥᱟᱶᱛᱟ ᱥᱩᱥᱟᱹᱨᱤᱭᱟᱹ ᱵᱟᱹᱵᱩ ᱥᱤᱵᱩ ᱢᱩᱨᱢᱩ ᱮᱛᱚᱦᱚᱵ ᱠᱟᱫᱟ᱾ ᱱᱮᱯᱟᱞᱤ ᱥᱟᱱᱛᱟᱞᱤ ᱵᱚᱨᱱᱚᱢᱟᱞᱟ ᱯᱩᱸᱰ ᱵᱩᱨᱩ ᱢᱮᱜᱟᱡᱤᱱ ᱢᱚᱛᱚ ᱚᱞ ᱥᱚᱫᱚᱨ ᱟᱠᱟᱱᱟ᱾ ᱚᱱᱟ ᱫᱚ ᱟᱹᱰᱤ ᱜᱮ ᱠᱚᱢ ᱯᱩᱛᱷᱤ ᱠᱟᱱᱟ, ᱢᱮᱱᱠᱷᱟᱱ ᱯᱟᱹᱨᱥᱤ ᱫᱤᱥᱚᱢ ᱵᱷᱟᱨᱚᱛ ᱟᱨ ᱵᱟᱝᱞᱟᱫᱮᱥ ᱨᱮᱭᱟᱜ ᱜᱚᱲᱚ ᱥᱚᱯᱚᱦᱚᱫ ᱛᱟᱦᱮᱱ ᱠᱷᱟᱱ ᱩᱥᱟᱹᱨᱟ ᱜᱮ ᱟᱞᱮ ᱦᱚᱸ ᱫᱟᱨᱟᱭ ᱠᱟᱱ ᱥᱮᱨᱢᱟ ᱛᱮ ᱟᱭᱢᱟ ᱜᱟᱱ ᱯᱩᱛᱷᱤ ᱠᱚᱞᱮ ᱩᱰᱩᱝ ᱥᱚᱫᱚᱨ ᱟᱵᱚᱱᱟ᱾ ᱚᱱᱟ ᱢᱮᱱ ᱠᱟᱛᱮ ᱱᱤᱛᱚᱜ ᱫᱚ ᱤᱧᱟᱹᱜ ᱚᱱᱚᱬᱦᱤᱭᱟᱹᱧ ᱞᱟᱹᱭ ᱥᱚᱫᱚᱨ ᱟᱵᱚᱱ ᱠᱟᱱᱟ᱾ ᱱᱤᱭᱟᱹ ᱱᱚᱰᱮ ᱠᱟᱹᱴᱤᱡ ᱚᱱᱚᱬᱦᱮ ᱚᱞ ᱠᱟᱛᱮ ᱤᱧ ᱟᱹᱜᱩ ᱟᱠᱟᱫᱟ, ᱢᱮᱱᱠᱷᱟᱱ ᱡᱟᱦᱟᱱᱟᱜ ᱵᱩᱜᱤ ᱵᱟᱹᱲᱤᱡ ᱦᱩᱭᱩᱜᱼᱟ, ᱚᱱᱟ ᱞᱟᱹᱜᱤᱫ ᱞᱟᱦᱟ ᱨᱮᱜᱮ ᱤᱠᱟᱹᱧ ᱠᱷᱚᱡᱚᱜ ᱠᱟᱱᱟ, ᱥᱟᱶᱛᱮ ᱟᱯᱮ ᱴᱷᱮᱱ ᱥᱩᱡᱷᱟᱹᱣ ᱤᱧ ᱠᱷᱚᱡᱚᱜ ᱠᱟᱱᱟ᱾ ᱱᱤᱛ ᱫᱚ ᱚᱱᱚᱬᱦᱮ ᱨᱮᱭᱟᱜ, ᱩᱱᱤᱭᱟᱜ ᱧᱩᱛᱩᱢ ᱫᱚ ᱦᱩᱭᱩᱜ ᱠᱟᱱᱟ ᱛᱤᱨᱞᱟᱹ ᱠᱚᱣᱟᱜ ᱞᱟᱹᱲᱦᱟᱹᱭ᱾ ᱡᱟᱦᱟᱸᱭ ᱡᱟᱱᱟᱢᱚᱜᱼᱟ ᱢᱤᱫ ᱠᱩᱲᱤ, ᱠᱩᱠᱞᱤ ᱛᱮᱭ ᱯᱮᱨᱮᱡᱚᱜᱼᱟ᱾ ᱠᱩᱲᱤ ᱢᱮᱱᱛᱮ ᱥᱟᱶᱛᱟ ᱫᱤᱥᱚᱢ ᱨᱮ ᱟᱺᱜᱤᱵᱷᱟᱨᱮ ᱵᱩᱡᱷᱟᱹᱜᱼᱟ᱾ ᱫᱩᱞᱟᱹᱲ ᱵᱚᱫᱚᱞ ᱤᱸᱫᱤ ᱦᱤᱨᱠᱷᱟᱹ ᱢᱚᱛᱚ ᱜᱮ ᱧᱟᱢᱚᱜᱼᱟ᱾ ᱩᱱᱤ ᱡᱤᱣᱤᱫ ᱮᱦᱚᱵ ᱠᱷᱚᱱ ᱞᱟᱦᱟ ᱨᱮᱜᱮ ᱨᱟᱹᱯᱩᱫᱚᱜᱼᱟ᱾ ᱠᱟᱹᱴᱤᱡ ᱜᱤᱫᱽᱨᱟᱹ ᱩᱢᱮᱨ ᱨᱮ ᱩᱱᱤ ᱜᱟᱛᱮ ᱠᱷᱮᱞᱰᱩ ᱵᱟᱭ ᱧᱟᱢ, ᱠᱚᱲᱟ ᱦᱚᱯᱚᱱ ᱞᱮᱠᱟ ᱯᱷᱩᱞᱜᱟᱹᱨ ᱛᱤᱥ ᱦᱚᱸ ᱵᱟᱭ ᱧᱟᱢ᱾ ᱢᱤᱫ ᱜᱚᱜᱚ ᱠᱷᱚᱱ ᱡᱟᱱᱟᱢ ᱥᱟᱸᱜᱮ ᱵᱚᱭᱦᱟ ᱛᱟᱞᱟᱨᱮ ᱛᱚᱞ ᱫᱚᱦᱚᱜᱼᱟᱭ ᱠᱟᱹᱢᱤ ᱦᱚᱨᱟ ᱟᱨ ᱵᱮᱵᱷᱟᱨ ᱞᱟᱛᱟᱨ ᱨᱮ᱾ ᱥᱠᱩᱞ ᱠᱚ ᱥᱮᱱᱚᱜ ᱨᱮᱦᱚᱸ, ᱧᱟᱢ ᱨᱮᱦᱚᱸ ᱥᱤᱢᱟᱹ ᱵᱷᱤᱛᱨᱤ ᱨᱮ᱾ ᱠᱩᱠᱢᱩ ᱧᱮᱞ ᱨᱟᱦᱟ ᱨᱮᱜᱮ ᱯᱷᱟᱹᱠᱲᱟᱹᱜ ᱨᱟᱹᱯᱩᱫ ᱛᱟᱢᱟᱭ᱾ ᱟᱢ ᱢᱟᱢ ᱠᱩᱲᱤ ᱠᱟᱱ, ᱪᱮᱫ ᱦᱚᱸ ᱵᱟᱢ ᱫᱟᱲᱮ ᱢᱮᱱᱛᱮ ᱟᱯᱱᱟᱨ ᱪᱮᱛᱟᱱ ᱵᱤᱥᱣᱟᱹᱥ ᱨᱮᱜᱮ ᱨᱟᱹᱯᱩᱫ ᱢᱮᱭᱟᱭ᱾ ᱦᱟᱨᱟ ᱤᱫᱤ ᱩᱢᱮᱨ ᱨᱮ ᱥᱮᱞᱮᱫ ᱟᱭᱢᱟ ᱠᱚᱥᱴᱚ ᱵᱚᱛᱚᱨ, ᱡᱚᱛᱚ ᱛᱟᱲᱟᱢ ᱰᱟᱦᱟᱨ ᱨᱮ ᱧᱮᱞ ᱢᱮᱭᱟᱭ ᱜᱤᱫᱤ ᱱᱚᱡᱚᱨ᱾ ᱠᱩᱢᱟᱹᱨᱤ ᱩᱢᱮᱨ ᱨᱮᱜᱮ ᱟᱹᱜᱩ ᱟᱢᱟᱭ ᱥᱟᱸᱫᱮᱥ ᱵᱟᱯᱞᱟ, ᱯᱟᱲᱦᱟᱣ, ᱠᱮᱨᱤᱭᱟᱨ, ᱠᱷᱩᱥᱤ ᱨᱟᱹᱥᱠᱟᱹ ᱡᱚᱛᱚ ᱠᱩᱠᱢᱩ ᱢᱩᱪᱟᱹᱫᱚᱜᱼᱟ᱾ ᱵᱟᱹᱦᱩ ᱟᱭᱳ ᱟᱨᱦᱚᱸ ᱛᱚᱞᱚᱜ ᱟᱭ ᱱᱟᱱᱟ ᱦᱩᱱᱟᱹᱨ ᱥᱟᱹᱜᱟᱹᱭ, ᱜᱷᱤᱨᱱᱤ ᱮᱨᱟ ᱵᱮᱱᱟᱣ ᱠᱟᱛᱮ ᱜᱷᱟᱨᱚᱸᱡᱽ ᱛᱟᱞᱟᱨᱮ ᱛᱚᱞ ᱫᱚᱦᱚᱜᱼᱟᱭ᱾ ᱥᱟᱶᱛᱟ ᱥᱚᱢᱟᱡᱽ ᱨᱮᱭᱟᱜ ᱟᱹᱨᱤᱪᱟᱹᱞᱤ ᱡᱚᱜᱟᱣ ᱦᱩᱭᱩᱜ, ᱨᱩᱣᱟᱹ ᱦᱟᱹᱥᱩ ᱨᱮᱸᱜᱮᱡ ᱛᱮᱛᱟᱝ ᱟᱹᱦᱟᱹᱜ ᱵᱟᱝᱜᱮ ᱞᱟᱹᱭ ᱥᱚᱫᱚᱨ ᱦᱩᱭᱩᱜ᱾ ᱛᱤᱨᱞᱟᱹ ᱦᱚᱯᱚᱱ ᱠᱚᱢᱡᱳᱨ ᱵᱟᱹᱱᱩᱭ, ᱩᱱᱤ ᱫᱟᱲᱮ ᱜᱮᱭᱟᱭ᱾ ᱥᱟᱱᱟᱢ ᱮᱴᱠᱮᱴᱚᱬᱮ ᱚᱸᱜᱚᱪ ᱤᱫᱤ ᱥᱟᱯᱲᱟᱣ ᱜᱮᱭᱟᱭ᱾ ᱟᱯᱱᱟᱨᱟᱜ ᱢᱚᱱᱮ ᱠᱩᱠᱢᱩ ᱨᱮ ᱥᱮᱸᱜᱮᱞ ᱞᱟᱜᱟᱣ ᱠᱟᱛᱮ ᱥᱟᱶᱛᱟ ᱟᱹᱨᱤᱪᱟᱹᱞᱤ ᱱᱤᱭᱚᱢ ᱟᱪᱟᱨ ᱠᱷᱚᱱ ᱩᱰᱩᱝᱚᱜᱼᱟᱭ ᱯᱟᱲᱟᱜ ᱠᱟᱛᱮ᱾ ᱚᱲᱟᱜ ᱨᱮᱱ ᱵᱟᱹᱦᱩ ᱠᱩᱲᱤ ᱜᱷᱟᱨᱚᱸᱡᱽ ᱛᱟᱞᱟ ᱨᱮᱱ ᱨᱟᱹᱱᱤ, ᱩᱱᱤ ᱛᱟᱞᱟ ᱨᱮᱜᱮ ᱥᱤᱢᱟᱹ ᱛᱟᱦᱮᱱ ᱛᱟᱭᱟ ᱟᱭᱟᱜ ᱯᱟᱹᱨᱥᱤ᱾ ᱡᱟᱱᱟᱢ ᱠᱷᱚᱱ ᱜᱩᱡᱩᱜ ᱫᱷᱟᱹᱵᱤᱡ ᱞᱟᱹᱲᱦᱟᱹᱭ ᱟᱨ ᱞᱟᱹᱲᱦᱟᱹᱭ, ᱮᱱᱦᱚᱸ ᱢᱚᱱᱮ ᱡᱤᱣᱤ ᱠᱮᱴᱮᱡ ᱠᱟᱛᱮ ᱫᱤᱥᱚᱢ ᱵᱚᱫᱚᱞ ᱨᱮᱜᱮ ᱛᱟᱦᱮᱱ᱾ ᱡᱚᱦᱟᱨ᱾ ᱟᱹᱰᱤ ᱱᱟᱯᱟᱭ ᱢᱟᱹᱭ᱾ ᱢᱤᱫ ᱡᱟᱹᱛ ᱵᱟᱨᱚ ᱯᱟᱹᱨᱤᱥ ᱛᱟᱦᱮᱱ ᱠᱟᱱᱟ ᱵᱚᱱ ᱥᱟᱱᱛᱷᱟᱞᱤ, ᱰᱚᱵᱚᱜ ᱡᱚᱦᱟᱨ ᱦᱤᱲᱤᱧ ᱫᱟᱵᱚᱱ, ᱢᱮᱱ ᱦᱚᱪᱚᱜ ᱠᱟᱱᱟ ᱵᱚᱱ ᱵᱟᱝᱜᱟᱞᱤ᱾ ᱟᱹᱰᱤ ᱟᱹᱰᱤ ᱟᱭᱢᱟ ᱥᱟᱨᱦᱟᱣ ᱢᱟᱱᱚᱛᱟᱱ ᱱᱤᱭᱟᱹ ᱠᱟᱨᱭᱚᱠᱨᱚᱢ ᱨᱮᱱ ᱵᱤᱥᱤᱥᱴᱚ ᱚᱛᱤᱛᱷᱤ, ᱥᱟᱶᱛᱮ ᱨᱮᱱ ᱱᱮᱣᱛᱟ ᱯᱮᱲᱟ, ᱜᱚᱜᱚ, ᱵᱟᱵᱟ, ᱵᱚᱭᱦᱟ ᱢᱤᱥᱤ ᱠᱚ, ᱟᱨ ᱥᱟᱶᱛᱮ ᱵᱚᱱ ᱥᱚᱦᱚᱨ ᱥᱮᱴᱮᱨ ᱟᱠᱟᱱ ᱥᱟᱺᱜᱤᱧ ᱱᱮᱣᱛᱟ ᱯᱮᱲᱟ ᱡᱚᱛᱚ ᱠᱚᱜᱮ ᱤᱧ ᱢᱟᱱᱮ ᱦᱟᱸᱥᱫᱟ ᱯᱟᱦᱴᱟ ᱠᱷᱚᱱ ᱡᱚᱦᱟᱨ᱾ ᱛᱤᱦᱤᱧ ᱱᱤᱭᱟᱹ 37 International Santali Writer Conference and Literature Festival ᱨᱮ ᱟᱯᱮ ᱠᱚ ᱡᱚᱛᱚ ᱦᱚᱲ ᱥᱟᱢᱟᱝ ᱨᱮ ᱢᱤᱫᱴᱮᱡ ᱚᱱᱚᱬᱦᱮ ᱥᱟᱶᱛᱮᱧ ᱦᱮᱡ ᱟᱠᱟᱱᱟ᱾ ᱟᱨ ᱤᱧᱟᱹᱜ ᱚᱱᱚᱬᱦᱮ ᱨᱮᱭᱟᱜ ᱥᱤᱨᱥᱚᱠ ᱫᱚ ᱦᱩᱭᱩᱜ ᱠᱟᱱᱟ ᱟᱢ ᱩᱭᱦᱟᱹᱨ ᱨᱮ ᱡᱟᱱᱟᱢ ᱟᱭᱳ᱾ 9 ᱢᱟᱹᱦᱱᱟᱹ ᱞᱟᱡ ᱨᱮ ᱫᱚᱦᱚ ᱠᱟᱛᱮ ᱫᱷᱟᱹᱨᱛᱤ ᱨᱮᱢ ᱡᱟᱱᱟᱢ ᱠᱤᱫᱤᱧᱟ᱾ 9 ᱢᱟᱹᱦᱱᱟᱹ ᱞᱟᱡ ᱨᱮ ᱫᱚᱦᱚ ᱠᱟᱛᱮ ᱫᱷᱟᱹᱨᱛᱤ ᱨᱮᱢ ᱡᱟᱱᱟᱢ ᱠᱤᱫᱤᱧᱟ᱾ ᱫᱮᱭᱟ ᱨᱮ ᱤᱧ ᱦᱮᱨᱢᱮᱫ ᱠᱟᱛᱮ ᱜᱚᱴᱟ ᱵᱟᱹᱭᱦᱟᱹᱲᱮᱢ ᱫᱟᱬᱟ ᱠᱤᱫᱤᱧᱟ᱾ ᱫᱮᱭᱟ ᱨᱮ ᱤᱧ ᱦᱮᱨᱢᱮᱫ ᱠᱟᱛᱮ ᱜᱚᱴᱟ ᱵᱟᱹᱭᱦᱟᱹᱲᱮᱢ ᱫᱟᱬᱟ ᱠᱤᱫᱤᱧᱟ᱾ ᱟᱯᱱᱟᱨ ᱞᱟᱡ ᱵᱮᱜᱚᱨ ᱯᱮᱨᱮᱡ ᱠᱟᱛᱮ ᱤᱧᱮᱢ ᱡᱚᱢ ᱚᱪᱚᱭᱟᱹᱧ᱾ ᱟᱯᱱᱟᱨ ᱞᱟᱡ ᱵᱮᱜᱚᱨ ᱯᱮᱨᱮᱡ ᱛᱮ ᱤᱧᱮᱢ ᱡᱚᱢ ᱚᱪᱚᱭᱟᱹᱧ᱾ ᱠᱩᱞᱟᱹᱴ ᱰᱟᱦᱟᱨ ᱨᱮ ᱛᱟᱲᱟᱢ ᱤᱭᱟᱹᱛᱮ ᱯᱟᱭᱲᱟ ᱛᱮᱢ ᱫᱟᱞ ᱥᱩᱡᱷᱟᱹᱣᱟᱹᱧ᱾ ᱠᱩᱞᱟᱹᱴ ᱰᱟᱦᱟᱨ ᱨᱮ ᱛᱟᱲᱟᱢ ᱤᱭᱟᱹᱛᱮ ᱯᱟᱭᱲᱟ ᱛᱮᱢ ᱫᱟᱞ ᱥᱩᱡᱷᱟᱹᱣᱟᱹᱧ᱾ ᱟᱢ ᱵᱮᱜᱚᱨ ᱨᱮᱭᱟᱜ ᱢᱚᱱᱮ ᱤᱧᱟᱜ ᱢᱮᱫ ᱫᱟᱜ ᱡᱚᱨᱚ ᱟᱠᱟᱫ᱾ ᱟᱢ ᱵᱮᱜᱚᱨ ᱨᱮᱭᱟᱜ ᱢᱚᱱᱮ ᱤᱧᱟᱜ ᱢᱮᱫ ᱫᱟᱜ ᱡᱚᱨᱚ ᱟᱠᱟᱫ᱾ ᱟᱢᱟᱜ ᱢᱩᱞᱩᱡ ᱞᱟᱸᱫᱟ ᱧᱮᱞᱛᱮ ᱤᱧ ᱦᱚᱧ ᱞᱟᱸᱫᱟ ᱟᱠᱟᱫ᱾ ᱟᱢᱟᱜ ᱢᱩᱞᱩᱡ ᱞᱟᱸᱫᱟ ᱧᱮᱞᱛᱮ ᱤᱧ ᱦᱚᱧ ᱞᱟᱸᱫᱟ ᱟᱠᱟᱫ᱾ ᱟᱢ ᱵᱮᱜᱚᱨ ᱨᱮᱭᱟᱜ ᱡᱤᱭᱚᱱ ᱛᱤᱦᱤᱧ ᱟᱭᱢᱟ ᱥᱚᱢᱚᱭ ᱦᱩᱭᱱᱟ᱾ ᱟᱢ ᱵᱮᱜᱚᱨ ᱨᱮᱭᱟᱜ ᱡᱤᱭᱚᱱ ᱛᱤᱦᱤᱧ ᱟᱭᱢᱟ ᱥᱚᱢᱚᱭ ᱦᱩᱭᱱᱟ᱾ ᱟᱢᱟᱜ ᱩᱱᱟᱹᱜ ᱫᱩᱞᱟᱹᱲ ᱫᱤᱥᱟᱹᱛᱮ ᱤᱧ ᱛᱤᱦᱤᱧ ᱡᱤᱣᱮᱫ ᱟᱠᱟᱱᱟ᱾ ᱟᱢᱟᱜ ᱩᱱᱟᱹᱜ ᱫᱩᱞᱟᱹᱲ ᱫᱤᱥᱟᱹᱛᱮ ᱤᱧ ᱛᱤᱦᱤᱧ ᱡᱤᱣᱮᱫ ᱟᱠᱟᱱᱟ᱾ ᱤᱧᱟᱜ ᱡᱚᱛᱚ ᱫᱷᱚᱲᱠᱚᱱ ᱨᱮ ᱟᱢᱟᱜ ᱥᱯᱚᱨᱥᱚ ᱡᱤᱣᱮᱫ ᱜᱮᱭᱟ᱾ ᱤᱧᱟᱜ ᱡᱚᱛᱚ ᱫᱷᱚᱲᱠᱚᱱ ᱨᱮ ᱟᱢᱟᱜ ᱥᱯᱚᱨᱥᱚ ᱡᱤᱣᱮᱫ ᱜᱮᱭᱟ᱾ ᱤᱧᱟᱜ ᱡᱚᱛᱚ ᱢᱟᱭᱟᱢ ᱨᱮ ᱟᱢᱟᱜ ᱫᱩᱞᱟᱹᱲ ᱟᱹᱛᱩ ᱨᱮᱜᱮ ᱢᱮᱱᱟᱜ ᱜᱮᱭᱟ᱾ ᱤᱧᱟᱜ ᱡᱚᱛᱚ ᱢᱟᱭᱟᱢ ᱨᱮ ᱟᱢᱟᱜ ᱫᱩᱞᱟᱹᱲ ᱟᱹᱛᱩ ᱨᱮᱜᱮ ᱢᱮᱱᱟᱜ ᱜᱮᱭᱟ᱾ ᱫᱤᱱᱟᱹᱢ ᱫᱤᱱ ᱜᱮᱢ ᱦᱤᱡᱩᱜ ᱠᱟᱱᱟ ᱤᱧᱟᱜ ᱧᱤᱫᱟᱹ ᱠᱩᱠᱢᱩ ᱨᱮ᱾ ᱫᱤᱱᱟᱹᱢ ᱫᱤᱱ ᱜᱮᱢ ᱦᱤᱡᱩᱜ ᱠᱟᱱᱟ ᱤᱧᱟᱜ ᱧᱤᱫᱟᱹ ᱠᱩᱠᱢᱩ ᱨᱮ᱾ ᱧᱤᱫᱟᱹ ᱥᱟᱦᱮᱫ ᱟᱢᱜᱮ ᱧᱩᱛᱩᱢ ᱛᱮ ᱵᱟᱧᱪᱟᱣᱤᱧᱟᱹ ᱤᱧᱟᱹᱜ ᱢᱚᱱᱮ ᱨᱮ᱾ ᱧᱤᱫᱟᱹ ᱥᱟᱦᱮᱫ ᱟᱢ ᱧᱩᱛᱩᱢ ᱛᱮ ᱵᱟᱧᱪᱟᱣᱤᱧᱟᱹ ᱤᱧᱟᱹᱜ ᱢᱚᱱᱮ ᱨᱮ᱾ ᱵᱩᱡᱷᱟᱹᱣ ᱫᱟᱹᱧ ᱛᱤᱦᱤᱧ ᱟᱢ ᱥᱟᱶᱛᱮ ᱤᱧ ᱦᱚᱵᱚᱨᱤᱧ ᱜᱤᱛᱤᱡ ᱟᱠᱟᱱᱟ᱾ ᱵᱩᱡᱷᱟᱹᱣ ᱫᱟᱹᱧ ᱛᱤᱦᱤᱧ ᱟᱢ ᱥᱟᱶᱛᱮ ᱤᱧ ᱦᱚᱵᱚᱨᱤᱧ ᱜᱤᱛᱤᱡ ᱟᱠᱟᱱᱟ᱾ ᱡᱤᱣᱮᱫ ᱨᱮᱭᱟᱜ ᱥᱩᱠ ᱭᱟᱫᱜᱟᱨ ᱠᱷᱚᱱ ᱟᱢᱜᱮ ᱠᱷᱟᱥ ᱢᱮᱱᱟᱢᱟ᱾ ᱡᱤᱣᱮᱫ ᱨᱮᱭᱟᱜ ᱥᱩᱠ ᱭᱟᱫᱜᱟᱨ ᱠᱷᱚᱱ ᱟᱢᱜᱮᱢ ᱠᱷᱟᱥ ᱢᱮᱱᱟᱢᱟ᱾ ᱤᱧ ᱢᱟ ᱥᱮᱨᱢᱟ ᱵᱮᱜᱚᱨ ᱨᱮᱭᱟᱜ ᱤᱯᱤᱞ ᱢᱚᱛᱚᱡ ᱠᱟᱹᱱᱟᱹᱧ᱾ ᱤᱧ ᱢᱟ ᱥᱮᱨᱢᱟ ᱵᱮᱜᱚᱨ ᱨᱮᱭᱟᱜ ᱤᱯᱤᱞ ᱢᱚᱛᱚᱡ ᱠᱟᱹᱱᱟᱹᱧ᱾ ᱡᱤᱣᱮᱫ ᱨᱮᱭᱟᱜ ᱡᱤᱣᱤ ᱢᱟ ᱡᱚᱛᱚ ᱟᱢ ᱨᱮᱜᱮᱧ ᱵᱟᱹᱜᱤᱭᱟᱜ ᱠᱟᱹᱱᱟᱹᱧ᱾ ᱡᱤᱭᱚᱱ ᱨᱮᱭᱟᱜ ᱡᱤᱣᱤ ᱢᱟ ᱡᱚᱛᱚ ᱟᱢ ᱨᱮᱜᱮᱧ ᱵᱟᱹᱜᱤᱭᱟᱜ ᱠᱟᱹᱱᱟᱹᱧ᱾ ᱴᱩᱠᱨᱟᱹᱣ ᱟᱠᱟᱱ ᱠᱩᱠᱢᱩ ᱛᱤᱦᱤᱧ ᱟᱢᱟᱜ ᱢᱮᱫ ᱫᱟᱜ ᱨᱤᱧ ᱥᱮᱸᱫᱽᱨᱟᱭᱮᱫᱟ᱾ ᱴᱩᱠᱨᱟᱹᱣ ᱟᱠᱟᱱ ᱠᱩᱠᱢᱩ ᱛᱤᱦᱤᱧ ᱟᱢᱟᱜ ᱢᱮᱫ ᱫᱟᱜ ᱨᱤᱧ ᱥᱮᱸᱫᱽᱨᱟᱭᱮᱫᱟ᱾ ᱞᱚ ᱠᱟᱛᱮ ᱪᱟᱞᱟᱣ ᱟᱠᱟᱱ ᱤᱪᱪᱷᱟ ᱤᱧ ᱟᱢ ᱫᱤᱥᱟᱹ ᱛᱮᱧ ᱥᱮᱸᱫᱽᱨᱟᱭᱮᱫᱟ᱾ ᱞᱚ ᱠᱟᱛᱮ ᱪᱟᱞᱟᱣ ᱟᱠᱟᱱ ᱤᱪᱪᱷᱟ ᱤᱧ ᱟᱢ ᱫᱤᱥᱟᱹ ᱛᱮᱧ ᱥᱮᱸᱫᱽᱨᱟᱭᱮᱫᱟ᱾ ᱫᱤᱱ ᱜᱮ ᱥᱮᱨᱢᱟ ᱤᱯᱤᱞ ᱥᱟᱶᱛᱮ ᱟᱢᱟᱜ ᱢᱩᱴᱷᱟᱹᱱᱤᱧ ᱠᱟᱛᱷᱟᱭᱮᱫᱟ᱾ ᱫᱤᱱ ᱜᱮ ᱥᱮᱨᱢᱟ ᱤᱯᱤᱞ ᱥᱟᱶᱛᱮ ᱟᱢᱟᱜ ᱢᱩᱴᱷᱟᱹᱱᱤᱧ ᱠᱟᱛᱷᱟᱭᱮᱫᱟ᱾ ᱫᱩᱞᱟᱹᱲ ᱫᱟᱭᱟ ᱪᱮᱫ ᱠᱟᱱᱟ ᱢᱮᱱᱛᱮ ᱟᱢ ᱴᱷᱮᱱ ᱜᱤᱧ ᱵᱟᱰᱟᱭ ᱠᱮᱫᱟ᱾ ᱫᱩᱞᱟᱹᱲ ᱫᱟᱭᱟ ᱪᱮᱫ ᱠᱟᱱᱟ ᱢᱮᱱᱛᱮ ᱟᱢ ᱴᱷᱮᱱ ᱜᱤᱧ ᱵᱟᱰᱟᱭ ᱠᱮᱫᱟ᱾ ᱡᱚᱦᱟᱨ᱾ ᱮ ᱢᱟᱹᱭ ᱠᱚ ᱫᱮᱞᱟ᱾